ᱱᱮᱛᱟᱨ ᱠᱟᱛᱮ ᱡᱩᱜᱽ ᱨᱮᱯᱮ ᱧᱮᱞᱮᱫ ᱠᱚᱣᱟ, ᱟᱵᱚᱨᱮᱱ ᱠᱩᱲᱤ ᱜᱤᱫᱽᱨᱟᱹ ᱠᱚ ᱪᱮᱛᱟᱱ ᱨᱮᱦᱚᱸ ᱛᱤ ᱥᱟᱵ ᱠᱟᱛᱮ ᱚᱨ ᱞᱮᱠᱷᱟᱡ ᱦᱚᱸ ᱩᱱᱤ ᱠᱩᱲᱤ ᱜᱤᱫᱽᱨᱟᱹ ᱦᱚᱸ ᱩᱱᱤ ᱫᱤᱠᱩ ᱫᱚ ᱵᱟᱭ ᱮᱜᱮᱨ ᱫᱟᱲᱮᱣᱟᱭᱟ, ᱢᱩᱞᱩᱡ ᱢᱩᱞᱩᱡ ᱮ ᱞᱟᱸᱫᱟᱣᱟᱭᱟ᱾ ᱟᱨ ᱜᱚᱭᱚᱨ ᱢᱟᱨᱛᱮ ᱩᱱᱤ ᱫᱤᱠᱩ ᱥᱟᱞᱟᱜ ᱦᱚᱸᱭ ᱪᱟᱞᱟᱣᱮᱱ ᱜᱮ᱾ ᱢᱮᱱᱮᱫ ᱠᱟᱱᱟ, ᱱᱚᱣᱟ ᱦᱟᱺᱰᱤ ᱜᱮ ᱪᱟᱵᱟᱣ ᱟᱠᱟᱫ ᱵᱚᱱᱟ᱾ ᱟᱨ ᱚᱱᱟ ᱠᱟᱨᱚᱱ ᱛᱮ ᱢᱟᱲᱟᱝ ᱦᱟᱴ ᱯᱟᱛᱟ ᱵᱟᱡᱟᱨ ᱨᱮ ᱦᱟᱺᱰᱤ ᱵᱚᱱᱫᱚ ᱞᱮᱠᱷᱟᱡ ᱫᱚ ᱦᱟᱺᱰᱤ ᱨᱮᱭᱟᱜ ᱨᱮᱦᱮᱫ ᱫᱚ ᱵᱟᱝ ᱪᱟᱵᱟᱜᱼᱟ᱾ ᱦᱟᱴ ᱯᱟᱛᱟ ᱵᱟᱡᱟᱨ ᱨᱮᱫᱚ ᱦᱟᱺᱰᱤ ᱚᱠᱟ ᱠᱷᱚᱡ ᱥᱮᱱ ᱮᱱᱟ, ᱚᱱᱟ ᱯᱟᱸᱡᱟ ᱧᱟᱢ ᱦᱩᱭᱩᱜᱼᱟ᱾ ᱡᱤᱣᱤ ᱢᱟᱱᱣᱟ ᱥᱟᱸᱜᱤ ᱞᱟᱹᱜᱤᱫ ᱡᱩᱫᱤ ᱦᱟᱺᱰᱤ ᱵᱮᱱᱟᱣ ᱞᱮᱱᱠᱷᱟᱱ, ᱱᱤᱛ ᱢᱟ ᱫᱷᱟᱹᱨᱛᱤ ᱨᱮ ᱢᱟᱱᱣᱟ ᱛᱮᱵᱚᱱ ᱥᱟᱨᱮᱲᱮᱱ, ᱦᱟᱺᱰᱤ ᱫᱚᱢ ᱪᱮᱠᱟᱭᱟ? ᱮᱱ ᱨᱮᱦᱚᱸᱭ ᱦᱟᱹᱢᱵᱩᱫ ᱠᱟᱜᱼᱟ᱾ ᱵᱟᱝ? ᱪᱮᱫ ᱠᱚᱠᱚ ᱠᱟᱹᱢᱤᱭᱟ ᱱᱟᱦᱟᱜ, ᱚᱱᱟ ᱞᱟᱹᱜᱤᱫ ᱜᱟᱞᱢᱟᱨᱟᱣ ᱠᱚ ᱵᱚᱞᱚᱜᱼᱟ᱾ ᱩᱱ ᱡᱚᱠᱷᱟᱡ ᱡᱩᱫᱤ ᱢᱟᱹᱡᱷᱤ ᱦᱟᱲᱟᱢ ᱢᱤᱫ ᱵᱟᱹᱴᱤ ᱦᱟᱺᱰᱤ ᱵᱟᱭ ᱯᱟᱲᱟᱣ ᱞᱮᱱᱟ, ᱮᱱᱠᱷᱟᱱᱤᱧ ᱞᱟᱹᱭᱟᱢ ᱠᱟᱱᱟ, ᱵᱟᱯᱞᱟ ᱦᱚᱸ ᱛᱟᱢᱮ ᱧᱤᱨ ᱵᱟᱹᱜᱤ ᱟᱛᱟᱨᱟᱜᱼᱟ᱾ ᱟᱯᱮ ᱥᱮᱫ ᱦᱩᱭᱩᱜ ᱠᱟᱱᱟ ᱥᱮ ᱵᱟᱝ? ᱟᱨᱮ, ᱛᱤ ᱛᱩᱞ ᱫᱚ ᱟᱞᱚᱯᱮ ᱞᱟᱡᱟᱜᱼᱟ᱾ ᱟᱹᱫᱤᱵᱟᱹᱥᱤᱭᱟᱜ ᱫᱚ ᱱᱚᱜᱼᱚ ᱱᱚᱣᱟ ᱜᱮ ᱯᱨᱚᱵᱞᱮᱢ ᱫᱚ᱾ ᱠᱚᱜ ᱠᱷᱟᱡ ᱦᱚᱸ, ᱵᱟᱨᱭᱟ ᱫᱤᱠᱩ ᱛᱟᱭᱚᱢ ᱨᱮ ᱢᱮᱱᱟᱢ ᱠᱷᱟᱡ, ᱟᱢ ᱛᱟᱭᱚᱢ ᱨᱮ ᱡᱩᱫᱤ ᱰᱷᱮᱨ ᱫᱤᱠᱩ ᱢᱮᱱᱟᱜ ᱠᱚ ᱠᱷᱟᱡ, ᱢᱤᱫᱴᱮᱡ ᱮ ᱯᱟᱨᱚᱢᱮᱱ ᱠᱷᱟᱡ ᱟᱨ ᱢᱤᱫᱴᱮᱡ ᱮ ᱛᱤᱭᱟᱹᱜᱚᱜ ᱠᱟᱱᱟ, ᱟᱫᱚ ᱩᱱᱤ ᱚᱯᱷᱤᱥᱟᱨ ᱪᱩᱠᱩ ᱪᱩᱠᱩ ᱛᱮᱢ ᱩᱭᱩᱝᱮᱭᱟ, ᱪᱮᱫ ᱞᱮᱠᱟᱭ ᱧᱮᱞᱚᱜ ᱠᱟᱱᱟ ᱢᱚᱡᱽ ᱛᱮ᱾ ᱵᱟᱢ ᱥᱟᱦᱚᱥ ᱞᱮᱜᱼᱟ, ᱟᱢ ᱛᱟᱭᱚᱢ ᱨᱮᱱᱮᱢ ᱢᱮᱛᱟᱭᱟ, "ᱢᱟ ᱞᱟᱦᱟᱜ ᱢᱮ᱾" ᱩᱱᱤᱢ ᱞᱟᱦᱟ ᱦᱚᱪᱚᱣᱟᱭᱟ, ᱟᱨᱦᱚᱸᱢ ᱚᱱᱠᱟᱭᱮᱱᱟ᱾ ᱟᱫᱚ ᱢᱩᱪᱟᱹᱫ ᱢᱩᱪᱟᱹᱫ ᱛᱮ ᱟᱢ ᱫᱚ ᱡᱚᱛᱚ ᱠᱚ ᱞᱟᱦᱟᱭᱮᱱᱟ, ᱟᱢ ᱫᱚ ᱢᱩᱪᱟᱹᱫ ᱨᱮᱢ ᱥᱟᱨᱮᱡ ᱮᱱᱟ, ᱚᱯᱷᱤᱥᱟᱨᱟᱜ ᱥᱚᱢᱚᱭ ᱦᱚᱸ ᱪᱟᱵᱟᱭᱮᱱᱟ, ᱦᱟᱹᱠᱩ ᱦᱟᱹᱠᱩᱢ ᱨᱚᱴᱮᱭᱮᱱᱟ᱾ ᱟᱹᱫᱤᱵᱟᱹᱥᱤᱭᱟᱜ ᱠᱮᱨᱮᱠᱴᱟᱨ᱾ ᱢᱮᱱᱠᱷᱟᱱ ᱡᱟᱹᱥᱛᱤ ᱫᱚ ᱜᱚᱜᱚ ᱠᱚᱧ ᱞᱟᱹᱭ ᱟᱯᱮ ᱠᱟᱱᱟ, ᱟᱯᱮ ᱜᱮ ᱧᱩ ᱠᱟᱛᱮᱫ ᱠᱚ ᱫᱟᱞ ᱯᱮᱭᱟ, ᱟᱯᱮ ᱜᱮ ᱧᱩ ᱠᱟᱛᱮᱫ ᱠᱚ ᱰᱟᱹᱱ ᱯᱮᱭᱟ᱾ ᱟᱨ ᱱᱚᱣᱟ ᱧᱩ ᱜᱮ ᱠᱟᱱᱟᱭ ᱰᱟᱹᱱ ᱧᱟᱧᱟᱢᱤᱡ ᱦᱚᱸᱧ ᱞᱟᱹᱭ ᱟᱯᱮ ᱠᱟᱱᱟ᱾ ᱟᱨᱮ, ᱧᱩ ᱦᱚᱲᱟᱜ ᱫᱚ ᱠᱟᱹᱢᱤ ᱵᱟᱹᱱᱩᱜᱼᱟ᱾ ᱵᱟᱨ ᱦᱚᱲᱮ ᱫᱩᱲᱩᱵ ᱧᱟᱯᱟᱢ ᱮᱱᱟ, ᱫᱮᱭᱟ ᱢᱤᱫ ᱵᱚᱛᱚᱞ ᱮᱢ ᱮᱱᱟᱭ ᱱᱩᱭ, ᱦᱟᱹᱱᱤ ᱯᱟᱹᱨᱤ ᱢᱮᱛᱟᱭᱟ, ᱟᱢ ᱯᱟᱹᱨᱤ ᱢᱤᱫ ᱵᱚᱛᱚᱞ ᱫᱮᱱ᱾ ᱵᱟᱨ ᱵᱚᱛᱚᱞ ᱦᱩᱭᱮᱱ ᱛᱟᱹᱠᱤᱱᱟ᱾ ᱚᱸᱰᱮ ᱠᱷᱚᱡ ᱠᱤᱱ ᱪᱟᱞᱟᱣᱱᱟ ᱪᱷᱟᱴᱠᱟ ᱧᱚᱜ ᱥᱮᱫ ᱨᱮ, ᱟᱨ ᱢᱤᱫ ᱦᱚᱲ ᱠᱤᱱ ᱧᱟᱢᱮᱭᱟ᱾ ᱦᱮᱸᱫᱮᱭᱟ, ᱟᱹᱞᱤᱧ ᱢᱟᱞᱤᱧ ᱧᱩ ᱠᱮᱫ, ᱟᱢ ᱫᱚ ᱵᱟᱢ ᱮᱢᱚᱜ ᱛᱟᱵᱚᱱᱟ᱾ ᱩᱱᱤ ᱯᱟᱹᱨᱤ ᱨᱤᱸᱜᱟᱹᱣ ᱮᱱᱟ᱾ ᱯᱮ ᱦᱚᱲ ᱠᱚ ᱧᱟᱯᱟᱢ ᱮᱱᱟ᱾ ᱟᱨᱦᱚᱸ ᱚᱸᱰᱮ ᱠᱚ ᱧᱩ ᱠᱮᱫᱟ᱾ ᱛᱟᱭᱚᱢ ᱛᱮᱠᱚ ᱜᱟᱞᱢᱟᱨᱟᱜᱼᱟ, ᱯᱷᱟᱞᱱᱟ ᱥᱮ ᱛᱩᱥᱠᱟᱹ ᱨᱮᱱ ᱜᱚᱜᱚ ᱦᱚᱲ ᱢᱟ ᱦᱟᱱᱠᱟ ᱥᱮ ᱱᱚᱝᱠᱟᱭᱟ, ᱱᱚᱝᱠᱟ ᱱᱚᱝᱠᱟ ᱛᱤᱧ ᱪᱟᱞᱟᱜ ᱠᱟᱱ ᱛᱟᱦᱮᱱᱟ, ᱴᱮᱨᱟ ᱴᱮᱨᱟᱢ ᱠᱚᱭᱚᱜ ᱫᱤᱧ ᱠᱟᱱ, ᱱᱩᱭ ᱵᱩᱰᱷᱤ ᱫᱚ ᱯᱟᱥᱮᱡ ᱮ ᱰᱟᱹᱱ ᱜᱮᱭᱟ ᱭᱟᱹᱭ᱾ ᱱᱚᱰᱮ ᱠᱷᱚᱡ ᱪᱟᱨᱪᱟ ᱮᱦᱚᱵᱚᱜᱼᱟ, ᱤᱧ ᱞᱟᱹᱭ ᱟᱯᱮ ᱠᱟᱱᱟ᱾ ᱟᱨ ᱢᱩᱪᱟᱹᱫ ᱨᱮ ᱟᱹᱪᱩᱨ ᱵᱤᱦᱩᱨ ᱪᱮᱫ ᱪᱚᱝ ᱩᱱᱤ ᱢᱤᱫ ᱠᱟᱯ ᱜᱟᱱ ᱦᱟᱺᱰᱤ ᱠᱚ ᱠᱚᱭ ᱞᱮᱠᱷᱟᱡ, ᱚᱱᱟ ᱵᱟᱭ ᱮᱢᱟ ᱠᱚ ᱠᱷᱟᱡ, ᱛᱟᱭᱚᱢ ᱛᱮᱫᱚ ᱱᱩᱠᱩ ᱠᱚ ᱢᱮᱱᱟ, "ᱱᱩᱭ ᱵᱩᱰᱷᱤ ᱫᱚᱭᱟᱭ ᱰᱟᱹᱱ ᱜᱮᱭᱟ ᱥᱟᱞᱟ ᱜᱮ᱾" ᱛᱟᱭᱚᱢ ᱛᱮ ᱚᱡᱷᱟ ᱜᱩᱨᱩ ᱠᱚ ᱡᱚᱠᱷᱟ ᱦᱚᱪᱚ ᱠᱚᱣᱟ, ᱦᱮᱱᱛᱮᱱ ᱧᱟᱢ ᱠᱟᱛᱮ ᱩᱱᱤ ᱜᱚᱡ ᱜᱤᱰᱤ ᱨᱮᱭᱟᱜ ᱯᱚᱱᱛᱷᱟ ᱠᱚ ᱵᱮᱱᱟᱣᱟ᱾ ᱱᱚᱰᱮ ᱠᱷᱚᱡ ᱜᱮ ᱮᱦᱚᱵ ᱟᱠᱟᱱᱟᱧ ᱞᱟᱹᱭ ᱟᱯᱮ ᱠᱟᱱᱟ᱾ ᱤᱱᱟᱹ ᱠᱟᱛᱮ ᱦᱟᱺᱰᱤ ᱨᱮᱭᱟᱜ ᱞᱟᱵᱷ ᱫᱚ ᱪᱮᱫ? ᱡᱩᱨᱤᱯᱟᱹᱨᱤ ᱛᱟᱞᱟᱨᱮ ᱵᱮᱥᱩᱞᱩᱠ ᱦᱩᱭᱩᱜ ᱠᱟᱱᱟ ᱥᱮ ᱵᱟᱝ? ᱛᱟᱨ ᱢᱟᱱᱮ ᱧᱩ ᱟᱹᱜᱩ ᱠᱟᱜᱼᱟᱭ ᱵᱟᱵᱟ ᱦᱚᱲ ᱚᱠᱟ ᱠᱷᱚᱡ ᱪᱚᱝ, ᱟᱢ ᱡᱟᱦᱟᱸ ᱛᱤᱱᱟᱹᱜ ᱥᱤᱵᱤᱞᱮᱢ ᱩᱛᱩ ᱟᱠᱟᱫ ᱨᱮᱦᱚᱸ, ᱩᱱᱤ ᱧᱩ ᱟᱠᱟᱫ ᱚᱱᱟ ᱵᱷᱚᱫᱟ ᱱᱟᱹᱛᱷᱩ ᱨᱮᱫᱚ ᱟᱫᱚ ᱵᱩᱞᱩᱝ ᱫᱚ ᱥᱟᱵᱟ ᱜᱮᱭᱟ ᱥᱮ ᱵᱟᱝ, ᱢᱟᱥᱮ ᱞᱟᱹᱭ ᱯᱮ? ᱛᱟᱭᱚᱢ ᱛᱮ ᱵᱩᱞᱩᱝ ᱥᱟᱵᱟᱜ ᱞᱮᱠᱷᱟᱡ ᱮ ᱢᱮᱱᱟ, "ᱤᱢᱟᱹᱭ ᱪᱮᱫ ᱞᱮᱠᱟᱢ ᱩᱛᱩ ᱟᱠᱟᱫᱟ?" ᱵᱟᱨ ᱫᱚᱢ ᱜᱟᱱᱮ ᱜᱩᱰᱟᱹᱣ ᱞᱮᱢ ᱠᱷᱟᱡ ᱴᱚᱯᱞᱟ ᱴᱚᱯᱞᱟ ᱟᱯᱮ ᱚᱲᱟᱜ ᱮᱢ ᱫᱟᱹᱲ ᱠᱮᱫ ᱜᱮ᱾ ᱵᱷᱚᱝᱜᱚᱭᱮᱱᱟ ᱥᱮ ᱵᱟᱝ ᱟᱵᱮᱱᱟᱜ ᱥᱚᱝᱥᱟᱨ? ᱟᱵᱮᱱ ᱨᱮᱱ ᱜᱤᱫᱽᱨᱟᱹ ᱯᱤᱫᱽᱨᱟᱹ ᱢᱮᱱᱟᱜ ᱠᱚ, ᱩᱱᱠᱩᱣᱟᱜ ᱯᱟᱲᱦᱟᱜ ᱡᱤᱵᱚᱱ ᱱᱚᱥᱴᱚᱭᱮᱱᱟ ᱥᱮ ᱵᱟᱝ? ᱱᱚᱜᱼᱚ ᱱᱚᱣᱟ ᱜᱮ ᱠᱟᱱᱟ ᱦᱟᱺᱰᱤ ᱨᱮᱭᱟᱜ ᱞᱟᱵᱷ ᱫᱚ, ᱟᱨ ᱪᱮᱫ ᱦᱚᱸ ᱵᱟᱹᱱᱩᱜᱼᱟ᱾ ᱦᱟᱺᱰᱤ ᱦᱟᱺᱰᱤ ᱛᱮ ᱩᱱᱟᱹᱜ ᱡᱩᱜᱽ ᱠᱷᱚᱡ ᱡᱩᱫᱤ ᱞᱟᱵᱷ ᱛᱟᱦᱮᱱ ᱠᱷᱟᱱ, ᱛᱤᱱᱟᱹᱜ ᱪᱚ ᱫᱚᱞᱟᱱ ᱵᱚ ᱵᱮᱱᱟᱣ ᱠᱮᱭᱟ᱾ ᱟᱨ ᱡᱟᱦᱟᱸ ᱠᱟᱨᱚᱱ ᱛᱮ ᱱᱤᱛᱚᱜ ᱟᱵᱚ ᱵᱚᱱ ᱢᱮᱱᱮᱜᱼᱟ, ᱥᱟᱨᱱᱟ ᱫᱷᱚᱨᱚᱢ, ᱟᱹᱫᱤᱵᱟᱹᱥᱤ ᱥᱮᱸᱜᱮᱞ ᱚᱵᱷᱤᱡᱟᱱ, ᱟᱵᱚ ᱫᱚ ᱯᱩᱥᱴᱟᱹᱣ ᱵᱚᱱ ᱢᱮᱱᱮᱫ ᱠᱟᱱᱟ, ᱱᱚᱣᱟ ᱦᱟᱺᱰᱤ ᱜᱮᱭ ᱪᱟᱵᱟᱣ ᱟᱠᱟᱫ ᱵᱚᱱᱟ᱾ ᱟᱨ ᱚᱱᱟ ᱠᱟᱨᱚᱱ ᱛᱮ ᱢᱟᱲᱟᱝ ᱦᱟᱴ ᱯᱟᱛᱟ ᱵᱟᱡᱟᱨ ᱨᱮ ᱦᱟᱺᱰᱤ ᱵᱚᱱᱫᱚ ᱞᱮᱠᱷᱟᱡ ᱫᱚ ᱦᱟᱺᱰᱤ ᱨᱮᱭᱟᱜ ᱨᱮᱦᱮᱫ ᱫᱚ ᱵᱟᱝ ᱪᱟᱵᱟᱜᱼᱟ᱾ ᱦᱟᱴ ᱯᱟᱛᱟ ᱵᱟᱡᱟᱨ ᱨᱮᱫᱚ ᱦᱟᱺᱰᱤ ᱚᱠᱟ ᱠᱷᱚᱡ ᱥᱮᱱ ᱮᱱᱟ, ᱚᱱᱟ ᱯᱟᱸᱡᱟ ᱧᱟᱢ ᱦᱩᱭᱩᱜᱼᱟ᱾ ᱡᱤᱣᱤᱫ ᱵᱚᱸᱜᱟ ᱥᱟᱞᱠᱷᱟᱱ ᱢᱩᱨᱢᱩᱭ ᱯᱟᱸᱡᱟ ᱧᱟᱢᱟᱜ ᱵᱚᱱᱟ, ᱚᱱᱟ ᱦᱟᱺᱰᱤ ᱨᱮᱭᱟᱜ ᱨᱮᱦᱮᱫ ᱫᱚ ᱠᱟᱱᱟ ᱵᱚᱸᱜᱟ ᱛᱷᱟᱱ᱾ ᱟᱯᱮ ᱩᱭᱦᱟᱹᱨ ᱯᱮ, ᱛᱤᱦᱤᱧ ᱵᱚᱸᱜᱟ ᱡᱩᱫᱤᱭ ᱧᱩᱭᱮᱫ ᱠᱟᱱᱟ, ᱤᱧ ᱡᱩᱫᱤᱢ ᱢᱟᱱᱟᱭᱫᱤᱧ ᱠᱟᱱᱟ, ᱢᱤᱫ ᱦᱚᱲ ᱪᱮᱫ ᱤᱧ ᱢᱮᱛᱟᱭᱟ? ᱮᱸᱜᱟ ᱢᱮᱢ, ᱵᱚᱸᱜᱟ ᱜᱮ ᱧᱩᱭᱮᱫ ᱠᱟᱱᱟ ᱟᱨ ᱤᱧᱮᱢ ᱢᱟᱱᱟᱭᱫᱤᱧᱟ᱾ ᱚᱱᱠᱟ ᱠᱷᱟᱡ ᱵᱚᱸᱜᱟ ᱦᱚᱸᱭᱟ ᱵᱟᱭ ᱧᱩ ᱠᱮᱭᱟ, ᱤᱧᱮᱢ ᱢᱟᱱᱟ ᱵᱟᱲᱟᱭᱫᱤᱧ ᱠᱟᱱ᱾ ᱢᱟᱱᱮ ᱫᱷᱚᱨᱚᱢ ᱥᱟᱞᱟᱜ ᱨᱤᱞᱮᱴᱮᱰ, ᱫᱷᱚᱨᱚᱢ ᱥᱟᱞᱟᱜ ᱡᱚᱲᱟᱣ ᱱᱟ᱾ ᱟᱫᱚ ᱫᱷᱚᱨᱚᱢ ᱥᱟᱞᱟᱜ ᱡᱚᱲᱟᱣ ᱱᱟ, ᱢᱚᱡᱟ ᱦᱩᱱᱟᱹᱝ ᱛᱟᱦᱮᱱ ᱠᱷᱟᱱ, ᱡᱟᱦᱟᱸᱭ ᱵᱚᱸᱜᱟ ᱠᱟᱱᱟ, ᱩᱱᱤ ᱵᱚᱸᱜᱟᱭᱤᱡ ᱪᱮᱠᱟ ᱟᱡᱨᱮᱱ ᱜᱤᱫᱽᱨᱟᱹᱭ ᱢᱮᱛᱟᱭ ᱠᱟᱱᱟ, "ᱢᱤᱫ ᱪᱮᱯᱮᱡ ᱪᱮᱯᱮᱡ ᱢᱮ ᱵᱟᱹᱵᱩ ᱱᱮ", ᱢᱮᱛᱟᱭ ᱠᱟᱱᱟᱭ? ᱛᱤᱱᱟᱹᱜ ᱜᱟᱱ ᱦᱚᱲ ᱫᱚ ᱥᱳᱥᱟᱞ ᱢᱤᱰᱤᱭᱟ ᱨᱮ ᱱᱮᱛᱟᱨᱤᱧ ᱧᱮᱞ ᱟᱠᱟᱫ ᱠᱚᱣᱟ, ᱟᱵᱚᱣᱟᱜ ᱯᱨᱚᱪᱟᱨ ᱛᱮ ᱱᱚᱝᱠᱟ ᱠᱚ ᱫᱷᱤᱯᱟᱹᱣ ᱟᱠᱟᱱᱟ ᱵᱟᱝ, ᱢᱟᱱᱮ ᱪᱚᱰᱚᱨ ᱦᱟᱺᱰᱤ ᱦᱚᱸ ᱟᱡᱨᱮᱱ ᱜᱤᱫᱽᱨᱟᱹᱭ ᱪᱮᱯᱮᱡ ᱦᱚᱪᱚᱭᱮᱫᱮᱭᱟ᱾ ᱦᱟᱱᱮ ᱜᱩᱨᱩ ᱜᱚᱢᱠᱮᱭ ᱞᱟᱹᱭ ᱟᱠᱟᱫ, ᱢᱤᱫ ᱪᱮᱯᱮᱡ ᱧᱩ ᱞᱮᱠᱷᱟᱡ ᱦᱚᱲᱢᱚ ᱨᱮᱭᱟᱜ ᱨᱟᱱ ᱦᱩᱭᱩᱜᱼᱟ, ᱵᱟᱨ ᱯᱷᱩᱲᱩᱜ ᱮᱢ ᱧᱩ ᱞᱮᱠᱷᱟᱡ ᱫᱷᱚᱨᱚᱢ ᱜᱟᱲ ᱵᱟᱲᱟᱜᱼᱟ, ᱟᱨ ᱯᱮ ᱯᱷᱩᱲᱩᱜ ᱮᱢ ᱧᱩ ᱞᱮᱠᱷᱟᱡ ᱥᱟᱱᱟᱢᱟᱜ ᱪᱟᱵᱟᱜᱼᱟ᱾ ᱢᱮᱱᱠᱷᱟᱱ ᱦᱟᱺᱰᱤ ᱫᱚ ᱢᱤᱫ ᱯᱷᱩᱲᱩᱜ ᱮᱢ ᱧᱩ ᱞᱮᱠᱷᱟᱡ ᱟᱨᱦᱚᱸ ᱵᱟᱝ ᱧᱩᱧᱩ ᱥᱟᱱᱟ ᱛᱮ? ᱟᱨ ᱚᱱᱟ ᱫᱚ ᱛᱤᱱ ᱨᱮ ᱥᱤᱨᱡᱚᱱ ᱞᱮᱱᱟ? ᱚᱱᱟ ᱨᱮᱭᱟᱜ ᱥᱤᱨᱡᱚᱱ ᱫᱚ ᱦᱟᱱᱮ ᱯᱤᱞᱪᱩ ᱦᱟᱲᱟᱢ ᱯᱤᱞᱪᱩ ᱵᱩᱰᱷᱤᱭᱟᱜ ᱚᱠᱛᱮ ᱨᱮ᱾ ᱦᱮᱸ ᱥᱮ ᱵᱟᱝ? ᱪᱮᱫ ᱛᱟᱦᱮᱸ ᱠᱟᱱᱟ ᱦᱟᱺᱰᱤ ᱨᱮᱭᱟᱜ ᱥᱤᱨᱡᱚᱱ ᱚᱨᱛᱷᱚ ᱫᱚ? ᱫᱷᱟᱹᱨᱛᱤ ᱨᱮ ᱢᱟᱱᱣᱟ ᱫᱚ ᱠᱚᱢ ᱜᱮᱵᱚᱱ ᱛᱟᱦᱮᱸ ᱠᱟᱱᱟ᱾ ᱟᱨ ᱚᱱᱟᱛᱮ ᱵᱟᱝᱢᱟ ᱵᱚᱞᱮ ᱯᱤᱞᱪᱩ ᱦᱟᱲᱟᱢ ᱯᱤᱞᱪᱩ ᱵᱩᱰᱷᱤ ᱠᱷᱚᱡ ᱮᱭᱟᱭ ᱠᱩᱲᱤ ᱮᱭᱟᱭ ᱠᱚᱲᱟ ᱠᱚ ᱡᱟᱱᱟᱢᱮᱱᱟ᱾ ᱛᱤᱱᱟᱹᱜ ᱥᱟᱹᱨᱤ ᱛᱤᱱᱟᱹᱜ ᱵᱟᱝ, ᱚᱱᱟ ᱫᱚ ᱵᱟᱵᱚᱱ ᱵᱟᱰᱟᱭᱟ, ᱢᱮᱱᱠᱷᱟᱱ ᱞᱟᱹᱭ ᱟᱹᱜᱩ ᱠᱟᱛᱷᱟ ᱚᱱᱟ ᱜᱮᱵᱚᱱ ᱞᱟᱹᱭᱮᱫ ᱠᱟᱱᱟ᱾ ᱛᱚᱵᱮ ᱢᱟᱱᱣᱟ ᱥᱟᱸᱜᱮᱜ ᱞᱟᱹᱜᱤᱫ ᱡᱩᱫᱤ ᱦᱟᱺᱰᱤ ᱵᱮᱱᱟᱣ ᱞᱮᱱᱠᱷᱟᱱ, ᱱᱤᱛ ᱢᱟ ᱫᱷᱟᱹᱨᱛᱤ ᱨᱮ ᱢᱟᱱᱣᱟ ᱛᱮᱵᱚᱱ ᱥᱟᱨᱮᱲᱮᱱ, ᱦᱟᱺᱰᱤ ᱫᱚᱢ ᱪᱮᱠᱟᱭᱟ? ᱮᱱ ᱨᱮᱦᱚᱸᱭ ᱦᱟᱹᱢᱵᱩᱫ ᱠᱟᱜᱼᱟ᱾ ᱟᱫᱚ ᱦᱟᱺᱰᱤ ᱵᱟᱝᱠᱷᱟᱡ ᱫᱚ ᱢᱟᱹᱡᱷᱤᱭ ᱢᱮᱱᱟ ᱟᱛᱩ ᱨᱮ, "ᱤᱧ ᱫᱚ ᱟᱢᱟᱜ ᱵᱟᱯᱞᱟ ᱨᱮ ᱵᱟᱹᱧ ᱪᱟᱞᱟᱜᱼᱟ᱾" ᱟᱞᱮ ᱥᱮᱱᱟᱜ ᱵᱟᱯᱞᱟ ᱨᱮᱭᱟᱜ ᱤᱧ ᱞᱟᱹᱭ ᱟᱯᱮᱭᱟ ᱢᱤᱫᱴᱮᱱ ᱠᱷᱟᱴᱚ ᱢᱟᱪᱷᱟ ᱠᱟᱹᱦᱱᱤ᱾ ᱚᱱᱟ ᱫᱚ ᱪᱮᱫ? ᱡᱚᱵᱚ ᱵᱟᱯᱞᱟ ᱚᱨᱟᱢᱚᱜᱼᱟ, ᱢᱟᱹᱡᱷᱤ ᱯᱟᱨᱟᱱᱤᱠ ᱟᱛᱩ ᱦᱚᱲ ᱠᱚ ᱡᱟᱣᱨᱟᱜᱼᱟ, ᱮᱸᱰᱮᱠᱷᱟᱱ ᱵᱟᱯᱞᱟ ᱨᱮᱭᱟᱜ ᱮᱛᱚᱦᱚᱵ ᱨᱮᱜᱮ ᱵᱷᱤᱛᱨᱤ ᱥᱮᱫ ᱱᱟᱦᱟᱜ ᱠᱚ ᱵᱚᱨᱟᱣ ᱠᱚᱣᱟ, ᱪᱮᱫ ᱠᱚᱠᱚ ᱪᱮᱠᱟᱭᱟ ᱵᱟᱝ, ᱪᱮᱫ ᱠᱚᱠᱚ ᱠᱟᱹᱢᱤᱭᱟ ᱱᱟᱦᱟᱜ, ᱚᱱᱟ ᱞᱟᱹᱜᱤᱫ ᱜᱟᱞᱢᱟᱨᱟᱣ ᱠᱚ ᱵᱚᱞᱚᱜᱼᱟ᱾ ᱩᱱ ᱡᱚᱠᱷᱟᱡ ᱡᱩᱫᱤ ᱢᱟᱹᱡᱷᱤ ᱦᱟᱲᱟᱢ ᱢᱤᱫ ᱵᱟᱹᱴᱤ ᱦᱟᱺᱰᱤ ᱵᱟᱭ ᱯᱟᱲᱟᱣ ᱞᱮᱱᱟ, ᱮᱱᱠᱷᱟᱱᱤᱧ ᱞᱟᱹᱭᱟᱢ ᱠᱟᱱᱟ, ᱵᱟᱯᱞᱟ ᱦᱚᱸ ᱛᱟᱢᱮ ᱧᱤᱨ ᱵᱟᱹᱜᱤ ᱟᱛᱟᱨᱟᱜᱼᱟ᱾ ᱟᱯᱮ ᱥᱮᱫ ᱦᱩᱭᱩᱜ ᱠᱟᱱᱟ ᱥᱮ ᱵᱟᱝ? ᱮᱠᱫᱚᱢ ᱚᱱᱠᱟ ᱜᱮ ᱦᱩᱭᱩᱜ ᱠᱟᱱᱟ᱾ ᱛᱟᱨ ᱢᱟᱱᱮ ᱩᱱᱤ ᱢᱟᱹᱡᱷᱤ ᱦᱟᱲᱟᱢᱮ ᱦᱤᱲᱤᱧ ᱠᱮᱜᱼᱟ, ᱟᱡ ᱫᱚ ᱟᱛᱩ ᱨᱮᱱ ᱢᱟᱹᱡᱷᱤ ᱠᱟᱱᱟᱭ, ᱦᱟᱺᱰᱤ ᱨᱮᱱ ᱢᱟᱹᱡᱷᱤ ᱫᱚ ᱵᱟᱝ᱾ ᱢᱮᱱᱠᱷᱟᱱ ᱦᱟᱺᱰᱤ ᱞᱟᱹᱜᱤᱫ ᱛᱮ ᱫᱟᱹᱲᱟ ᱩᱱᱤ᱾ ᱢᱟ ᱧᱮᱞ ᱢᱮ ᱚᱠᱟ ᱥᱮᱫ ᱟᱹᱫᱤᱵᱟᱹᱥᱤ ᱥᱚᱢᱟᱡᱽ ᱢᱚᱸᱰᱟᱭᱮᱱᱟ᱾ ᱢᱟᱱᱮ ᱥᱚᱢᱟᱡᱽ ᱨᱮᱭᱟᱜ ᱠᱟᱹᱢᱤ ᱮᱢᱚᱱ ᱢᱟ ᱥᱚᱢᱟᱡᱽ ᱵᱟᱝ ᱛᱟᱦᱮᱱ ᱠᱷᱟᱡ ᱦᱚᱸ ᱦᱩᱭᱩᱜᱼᱟ᱾ ᱪᱮᱫ ᱞᱮᱠᱟᱨᱮ? ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱫᱚ ᱟᱢ ᱜᱮ ᱥᱤᱧ ᱧᱤᱫᱟᱹ ᱠᱟᱹᱢᱤ ᱠᱟᱛᱮ ᱡᱚᱛᱚᱣᱟᱜ ᱮᱢ ᱟᱨᱡᱟᱣ ᱮᱫᱟ, ᱵᱟᱝ? ᱥᱮ ᱡᱟᱦᱟᱸᱭ ᱠᱚ ᱟᱹᱜᱩ ᱦᱚᱴᱚ ᱠᱟᱜ ᱠᱟᱱᱟ? ᱵᱟᱠᱚ ᱟᱹᱜᱩᱭᱮᱫᱼᱟ᱾ ᱛᱚᱵᱮ ᱥᱚᱢᱟᱡᱽ ᱫᱚ ᱪᱮᱫᱟᱜ ᱞᱟᱹᱠᱛᱤᱜᱼᱟ? ᱚᱱᱮ ᱡᱮ ᱟᱢᱨᱮᱱ ᱦᱚᱱ ᱠᱤᱢᱤᱱ ᱥᱮ ᱟᱢᱨᱮᱱ ᱜᱤᱫᱽᱨᱟᱹ ᱡᱟᱱᱟᱢᱚᱜ ᱨᱮ, ᱜᱩᱡᱩᱜ ᱨᱮ ᱢᱤᱫ ᱦᱚᱲ ᱵᱟᱨ ᱦᱚᱲ ᱛᱮᱫᱚ ᱱᱚᱣᱟ ᱠᱟᱹᱢᱤ ᱵᱟᱭ ᱜᱟᱱᱚᱜᱼᱟ᱾ ᱟᱨ ᱚᱱᱟ ᱞᱟᱹᱜᱤᱫ ᱜᱮ ᱥᱚᱢᱟᱡᱽ ᱫᱚ ᱵᱮᱱᱟᱣ ᱟᱠᱟᱱᱟ᱾ ᱢᱮᱱᱠᱷᱟᱱ ᱚᱱᱮ ᱚᱱᱟ ᱵᱮᱱᱟᱣ ᱞᱮᱱ ᱡᱟᱦᱟᱸ, ᱚᱱᱟ ᱨᱮᱭᱟᱜ ᱡᱚᱥ ᱛᱮᱫ, ᱚᱱᱟ ᱡᱚᱥ ᱛᱮᱫ ᱫᱚᱭ ᱦᱤᱲᱤᱧ ᱠᱮᱫᱟ᱾ ᱩᱱᱤ ᱫᱚ ᱢᱟᱹᱡᱷᱤ ᱦᱟᱲᱟᱢᱮ ᱪᱟᱞᱟᱣᱮᱱᱟ, "ᱤᱧ ᱫᱚ ᱢᱤᱫ ᱵᱟᱹᱴᱤ ᱦᱟᱺᱰᱤ ᱵᱟᱹᱧ ᱯᱟᱲᱟᱣ ᱞᱮᱱᱠᱷᱟᱱ ᱱᱩᱠᱤᱱᱟᱜ ᱵᱟᱯᱞᱟ ᱫᱚᱭᱟ ᱪᱮᱫᱟᱜ ᱮᱢ ᱧᱮᱞᱟ?" ᱛᱚᱵᱮ ᱠᱷᱟᱡ ᱫᱚᱭ ᱠᱟᱹᱨᱤᱜᱟᱢ ᱠᱮᱫ ᱢᱮᱭᱟ᱾ ᱟᱨ ᱟᱹᱰᱤ ᱜᱟᱱ ᱯᱟᱥᱮᱡ ᱟᱵᱚᱨᱮᱱ ᱠᱟᱨᱡᱚᱠᱚᱨᱛᱟ ᱦᱚᱸᱯᱮ ᱜᱩᱱᱟᱹᱱᱚᱜ ᱠᱟᱱᱟ, ᱦᱟᱺᱰᱤ ᱵᱟᱝᱠᱷᱟᱡ ᱢᱟ ᱮᱱᱛᱮᱫ ᱢᱟᱹᱡᱷᱤ ᱦᱟᱲᱟᱢ ᱠᱚ ᱜᱚᱲᱚ ᱜᱮ ᱵᱟᱠᱚ ᱜᱚᱲᱚᱜᱼᱟ᱾ ᱪᱮᱫ ᱮᱢ ᱢᱮᱱᱟ, ᱢᱟᱧ ᱮᱢᱟ ᱠᱚᱣᱟ, ᱢᱟᱧ ᱮᱢᱟ ᱠᱚᱣᱟ᱾ ᱟᱫᱚ ᱟᱯᱮᱭᱟᱜ ᱢᱚᱱᱮ ᱟᱵᱚ ᱡᱩᱫᱤ ᱵᱚᱱ ᱫᱩᱨᱵᱚᱞ ᱠᱮᱜᱼᱟ, ᱤᱧ ᱞᱟᱹᱭ ᱟᱯᱮ ᱠᱟᱱᱟ, ᱱᱚᱣᱟ ᱞᱟᱹᱲᱦᱟᱹᱭ ᱵᱟᱵᱚᱱ ᱫᱟᱲᱮᱭᱟᱜᱼᱟ᱾ ᱨᱟᱡᱟ ᱨᱟᱢ ᱢᱳᱦᱚᱱ ᱨᱟᱭ ᱢᱤᱫ ᱦᱚᱲ ᱜᱮᱭ ᱛᱟᱦᱮᱸ ᱠᱟᱱᱟ᱾ ᱦᱤᱱᱫᱩ ᱥᱚᱢᱟᱡᱽ ᱨᱮ ᱛᱟᱦᱮᱸ ᱠᱟᱱ ᱥᱚᱛᱤ ᱫᱟᱦᱚ ᱯᱨᱚᱛᱷᱟ᱾ ᱥᱚᱛᱤ ᱫᱟᱦᱚ ᱯᱨᱚᱛᱷᱟ ᱢᱟᱱᱮ ᱫᱚ ᱪᱮᱫ? ᱠᱚᱲᱟ ᱡᱩᱫᱤ ᱢᱤᱫᱴᱮᱱᱮ ᱜᱚᱡ ᱮᱱᱟ, ᱩᱱᱤ ᱨᱮᱱ ᱜᱚᱜᱚ ᱦᱚᱲ ᱫᱚ ᱩᱱᱤ ᱠᱚᱲᱟᱣᱟᱜ ᱥᱟᱨᱟ ᱥᱮᱸᱜᱮᱞ ᱨᱮᱜᱮ ᱠᱚ ᱨᱟᱯᱟᱜ ᱫᱤ ᱛᱟᱦᱮᱱ ᱡᱤᱣᱤᱫ ᱛᱮ᱾ ᱚᱱᱠᱟᱱᱟᱜ ᱯᱨᱚᱛᱷᱟ ᱦᱤᱱᱫᱩ ᱥᱚᱢᱟᱡᱽ ᱨᱮ ᱛᱟᱦᱮᱸ ᱠᱟᱱᱟ᱾ ᱨᱟᱡᱟ ᱨᱟᱢ ᱢᱳᱦᱚᱱ ᱨᱚᱭ ᱩᱰᱩᱠ ᱦᱮᱡ ᱮᱱᱟᱭ ᱟᱨ ᱩᱱᱤ ᱢᱮᱱ ᱠᱮᱜᱼᱟ, "ᱱᱚᱣᱟ ᱵᱟᱹᱲᱤᱡᱟᱜ ᱠᱟᱱᱟ, ᱤᱧ ᱵᱟᱹᱧ ᱵᱟᱛᱟᱣᱟ᱾" ᱜᱚᱴᱟᱭ ᱵᱤᱨᱳᱫᱷ ᱠᱮᱫᱼᱟ᱾ ᱚᱱᱟ ᱵᱤᱨᱳᱫᱷ ᱮ ᱮᱦᱚᱵ ᱮᱱ ᱠᱷᱟᱡ ᱯᱩᱨᱟᱹ ᱱᱩᱠᱩ ᱵᱟᱵᱲᱮ ᱠᱚᱧ ᱞᱟᱹᱭ ᱟᱯᱮ ᱠᱟᱱᱟ, ᱩᱱ ᱡᱚᱠᱷᱟᱡ ᱤᱝᱨᱮᱡᱟᱜ ᱥᱟᱥᱚᱱ ᱪᱟᱞᱟᱜ ᱠᱟᱱ ᱛᱟᱦᱮᱱ, ᱮᱠᱟᱞ ᱞᱚᱱᱰᱚᱱ ᱫᱷᱟᱹᱵᱤᱡ ᱠᱚ ᱪᱟᱞᱟᱣ ᱮᱱᱟ᱾ ᱟᱹᱰᱤ ᱥᱤᱠᱠᱷᱤᱛᱚ ᱥᱤᱠᱠᱷᱤᱛᱚ ᱟᱨ ᱵᱩᱫᱽᱫᱷᱤ ᱵᱩᱫᱽᱫᱷᱤ ᱦᱚᱲ᱾ ᱟᱨ ᱦᱟᱸᱰᱮ ᱵᱟᱨᱢᱚᱱ ᱤᱭᱟᱹ ᱠᱚ ᱢᱮᱛᱟ ᱠᱚ ᱠᱟᱱᱟ ᱤᱝᱨᱮᱡᱽ, ᱟᱯᱮ ᱡᱟᱦᱟᱸ ᱯᱷᱮᱨ ᱵᱮᱯᱟᱨ ᱞᱟᱹᱜᱤᱫ ᱯᱮ ᱦᱮᱡ ᱟᱠᱟᱱᱟ, ᱚᱱᱟ ᱠᱟᱹᱢᱤ ᱯᱮ, ᱵᱟᱞᱮ ᱵᱟᱫᱷᱟᱭᱮᱜᱼᱟ, ᱢᱮᱱᱠᱷᱟᱱ ᱥᱚᱛᱤ ᱫᱟᱦᱚ ᱯᱨᱚᱛᱷᱟ ᱫᱚ ᱟᱞᱮᱭᱟᱜ ᱥᱚᱢᱟᱡᱽ ᱨᱮᱭᱟᱜ ᱠᱟᱱᱟ, ᱱᱚᱣᱟ ᱪᱮᱛᱟᱱ ᱨᱮ ᱦᱚᱥᱛᱚᱠᱷᱮᱯ ᱫᱚ ᱟᱞᱚᱯᱮ ᱞᱟᱜᱟᱣᱟ᱾ ᱤᱝᱨᱮᱡᱽ ᱠᱚ ᱢᱮᱱ ᱠᱮᱜᱼᱟ, "This is wrong, ᱱᱚᱣᱟ ᱫᱚ ᱵᱟᱹᱲᱤᱡ ᱜᱮᱛᱟ ᱯᱮᱭᱟ, ᱨᱚᱝ ᱜᱮᱛᱟ ᱯᱮᱭᱟ᱾ ᱢᱤᱫᱴᱮᱱ ᱦᱚᱲᱮ ᱜᱚᱡ ᱮᱱᱛᱮ ᱟᱨ ᱢᱤᱫ ᱦᱚᱲᱮᱢ ᱨᱟᱯᱟᱜᱤ, ᱱᱚᱣᱟ ᱫᱚ ᱚᱠᱟ ᱞᱮᱠᱟᱱ ᱠᱟᱹᱱᱩᱱ ᱠᱟᱱᱟ? ᱟᱞᱮ ᱱᱚᱣᱟ ᱵᱟᱞᱮ ᱵᱟᱛᱟᱣᱟ᱾" ᱟᱨ ᱡᱟᱦᱟᱸ ᱠᱟᱨᱚᱱ ᱛᱮ 1829 ᱨᱮ ᱥᱚᱛᱤ ᱫᱟᱦᱚ ᱯᱨᱚᱛᱷᱟ ᱵᱤᱨᱳᱫᱷ ᱨᱮ ᱠᱟᱹᱱᱩᱱ ᱵᱮᱱᱟᱣ ᱮᱱᱟ, ᱵᱟᱹᱭ ᱵᱟᱹᱭ ᱛᱮ ᱦᱤᱱᱫᱩ ᱥᱚᱢᱟᱡᱽ ᱠᱷᱚᱱ ᱚᱱᱟ ᱥᱚᱛᱤ ᱫᱟᱦᱚ ᱯᱨᱚᱛᱷᱟ ᱚᱪᱚᱜ ᱮᱱᱟ᱾ ᱴᱷᱤᱠ ᱚᱱᱠᱟ ᱜᱮ ᱱᱤᱛᱚᱜ ᱟᱵᱚ ᱨᱟᱡᱟ ᱨᱟᱢ ᱢᱳᱦᱚᱱ ᱨᱚᱭ ᱞᱮᱠᱟ ᱡᱤᱣᱤᱫ ᱵᱚᱸᱜᱟ ᱥᱟᱞᱠᱷᱟᱱ ᱢᱩᱨᱢᱩᱭ ᱯᱟᱸᱡᱟ ᱧᱟᱢ ᱠᱮᱫᱼᱟ᱾ ᱟᱹᱫᱤᱵᱟᱹᱥᱤ ᱠᱚ ᱪᱟᱵᱟᱜ ᱠᱟᱱ ᱟᱨ ᱠᱚ ᱫᱷᱚᱝᱥᱚᱜ ᱠᱟᱱ ᱨᱮᱭᱟᱜ ᱢᱩᱞ ᱠᱟᱨᱚᱱ ᱫᱚ ᱠᱟᱱᱟ ᱱᱚᱜᱼᱚ ᱱᱚᱣᱟ ᱯᱤᱞᱪᱩ ᱨᱟᱥᱟ᱾ ᱡᱚᱵ ᱛᱚᱠ ᱥᱚᱢᱟᱡᱽ ᱠᱷᱚᱱ ᱱᱚᱣᱟ ᱯᱤᱞᱪᱩ ᱨᱟᱥᱟ ᱵᱟᱝ ᱚᱪᱚᱜ ᱜᱤᱰᱤᱜᱼᱟ, ᱟᱹᱫᱤᱵᱟᱹᱥᱤ ᱫᱚ ᱩᱛᱱᱟᱹᱜ ᱨᱮᱭᱟᱜ ᱵᱟᱠᱚ ᱩᱭᱦᱟᱹᱨ ᱧᱟᱢᱟ᱾ ᱟᱨ ᱚᱱᱟ ᱵᱚᱱ ᱨᱚᱲ ᱠᱮᱫ ᱠᱷᱟᱱ ᱟᱯᱮ ᱦᱚᱸᱯᱮ ᱵᱟᱰᱟᱭᱟ ᱵᱟᱝ, ᱮᱠᱟ ᱰᱚᱠᱴᱚᱨ ᱟᱠᱟᱱ ᱠᱚᱠᱚ ᱢᱮᱱ ᱠᱮᱜᱼᱟ, "ᱥᱟᱞᱠᱷᱟᱱ ᱢᱩᱨᱢᱩ ᱱᱚᱣᱟ ᱫᱚ ᱵᱟᱹᱲᱤᱡ ᱮ ᱢᱮᱱᱮᱜᱼᱟ᱾" ᱮᱢᱮᱞᱮ ᱠᱚᱦᱚᱸ ᱠᱚ ᱢᱮᱱ ᱠᱮᱜᱼᱟ, ᱛᱟᱨ ᱢᱟᱱᱮ ᱥᱚᱛᱤ ᱫᱟᱦᱚ ᱯᱨᱚᱛᱷᱟ ᱦᱚᱸ ᱚᱱᱠᱟ ᱠᱚ ᱵᱤᱨᱳᱫᱷ ᱞᱮᱫᱟ, ᱮᱠᱫᱚᱢ ᱟᱹᱠᱤᱞᱟᱱ ᱟᱹᱠᱤᱞᱟᱱ ᱦᱚᱲ ᱠᱚ᱾ ᱟᱨ ᱱᱤᱛ ᱦᱚᱸ ᱚᱱᱠᱟᱱ ᱢᱟᱥᱴᱟᱨ ᱠᱚ, ᱰᱚᱠᱴᱚᱨ ᱠᱚ, ᱤᱧᱡᱤᱱᱤᱭᱟᱨ ᱠᱚ ᱚᱱᱟ ᱦᱟᱺᱰᱤ ᱯᱤᱪᱷᱮ ᱨᱮᱠᱚ ᱞᱟᱜᱟᱣ ᱟᱠᱟᱱᱟ᱾ ᱡᱚᱛᱚ ᱫᱚ ᱵᱚᱞᱮ ᱴᱷᱤᱠ ᱜᱮᱭᱟ, ᱢᱮᱱᱠᱷᱟᱱ ᱦᱟᱺᱰᱤ ᱥᱟᱦᱟᱭᱮᱫ ᱠᱟᱱ ᱚᱱᱟ ᱫᱚ ᱵᱟᱭ ᱴᱷᱤᱠᱮᱜᱼᱟ᱾ ᱩᱱᱠᱩᱣᱟᱜ ᱵᱩᱡᱷᱟᱹᱣ ᱫᱚ ᱦᱟᱺᱰᱤ ᱵᱚᱱ ᱪᱚᱰᱚᱨᱮᱫ ᱠᱟᱱ ᱛᱮᱜᱮ ᱵᱚᱱ ᱮᱥᱴᱤ ᱟᱠᱟᱱᱟ᱾ ᱟᱪᱪᱷᱟ, ᱟᱯᱮ ᱪᱤᱱᱤᱫᱟᱱᱟ ᱟᱛᱳ ᱨᱮ ᱦᱟᱺᱰᱤ ᱵᱟᱯᱮ ᱪᱚᱰᱚᱨ ᱫᱟ, ᱟᱫᱚ ᱥᱚᱨᱠᱟᱨ ᱮᱥᱴᱤ ᱥᱟᱨᱴᱤᱯᱷᱤᱠᱮᱴ ᱮ ᱜᱮᱫ ᱠᱮᱫ ᱛᱟᱯᱮᱭᱟ ᱥᱮ ᱪᱮᱫ? ᱵᱟᱭ ᱜᱮᱫ ᱟᱠᱟᱫᱼᱟ ᱛᱷᱚ, ᱥᱮ ᱜᱮᱫ ᱠᱮᱫ ᱛᱟᱯᱮᱭᱟ? ᱟᱫᱚ ᱩᱱᱠᱩ ᱦᱚᱲ ᱡᱟᱦᱟᱸᱭ ᱢᱮᱱᱟᱜ ᱠᱚᱣᱟ ᱠᱚ ᱢᱮᱱᱮᱜᱼᱟ, ᱦᱟᱺᱰᱤ ᱵᱟᱢ ᱪᱚᱰᱚᱨ ᱞᱮᱠᱷᱟᱡ ᱮᱥᱴᱤ ᱡᱩᱲᱩ, ᱮᱥᱴᱤ ᱫᱚ ᱪᱟᱵᱟᱜ ᱛᱟᱵᱚᱱᱟ᱾ ᱩᱱᱠᱩ ᱞᱟᱹᱜᱤᱫ ᱱᱚᱣᱟ ᱠᱟᱛᱷᱟ ᱫᱚᱧ ᱢᱮᱱᱮᱫ ᱠᱟᱱᱟ᱾ ᱪᱤᱱᱤ ᱫᱟᱱᱟ ᱨᱮᱱ ᱦᱚᱲ ᱡᱩᱫᱤ ᱵᱮᱨᱮᱞ ᱫᱟᱜ ᱠᱚ ᱪᱚᱰᱚᱨᱮᱫ ᱠᱟᱱ ᱨᱮᱦᱚᱸ, ᱮᱥᱴᱤ ᱥᱟᱨᱴᱤᱯᱷᱤᱠᱮᱴ ᱨᱮᱭᱟᱜ ᱢᱟᱱ ᱢᱚᱨᱡᱟᱫᱟ ᱢᱮᱱᱟᱜ ᱛᱟᱠᱚ ᱠᱷᱟᱡ, ᱦᱚᱲ ᱞᱩᱲᱩ ᱵᱮᱱᱟᱣ ᱠᱚ ᱞᱟᱹᱜᱤᱫ ᱱᱚᱣᱟ ᱵᱟᱹᱲᱤᱡ ᱯᱨᱚᱛᱷᱟ ᱨᱮ ᱪᱮᱫᱟᱜ ᱟᱯᱮ ᱱᱚᱝᱠᱟᱱᱟᱜ ᱯᱮ ᱠᱟᱹᱢᱤ ᱠᱟᱱᱟ? ᱫᱮᱞᱟ ᱵᱚᱱ ᱥᱩᱫᱷᱟᱹᱨᱚᱜᱼᱟ᱾ ᱜᱚᱢᱠᱮ ᱡᱤᱣᱤᱫ ᱵᱚᱸᱜᱟ ᱫᱚ ᱟᱡ ᱥᱩᱢᱩᱝ ᱞᱟᱹᱜᱤᱫ ᱫᱚ ᱵᱟᱭ ᱩᱭᱦᱟᱹᱨᱮᱫᱼᱟ, ᱯᱩᱨᱟᱹ ᱥᱚᱢᱟᱡᱽ ᱞᱟᱹᱜᱤᱫ ᱮ ᱩᱭᱦᱟᱹᱨᱮᱫᱼᱟ᱾ ᱟᱨ ᱚᱱᱟ ᱠᱟᱨᱚᱱ ᱛᱮ ᱱᱤᱛ ᱟᱯᱮᱭᱟᱜ ᱢᱚᱱᱮ ᱨᱮᱦᱚᱸ ᱯᱟᱹᱛᱭᱟᱹᱣ ᱫᱚᱦᱚᱭ ᱯᱮ, ᱢᱤᱫᱴᱮᱡ ᱟᱛᱳ ᱨᱮ ᱡᱩᱫᱤ ᱢᱤᱫᱴᱮᱱ ᱥᱮᱸᱜᱮᱞ ᱠᱟᱹᱢᱤᱭᱟᱹ ᱢᱮᱱᱟᱢ ᱠᱷᱟᱱ ᱦᱚᱸ, ᱟᱢᱟᱜ ᱵᱟᱯᱞᱟ ᱵᱤᱦᱟᱹ ᱪᱷᱩᱛ ᱪᱷᱟᱹᱴᱭᱟᱹᱨ ᱨᱮᱭᱟᱜ ᱠᱟᱹᱢᱤ ᱫᱚ ᱛᱤᱸᱜᱩ ᱠᱮᱴᱮᱡ ᱠᱟᱛᱮ ᱟᱢ ᱢᱮᱱ ᱢᱮ ᱡᱮ ᱵᱮᱨᱮᱞ ᱫᱟᱜ ᱛᱮᱢ ᱠᱟᱹᱢᱤ ᱠᱷᱟᱡ ᱫᱚ ᱢᱟᱹᱡᱷᱤ ᱦᱟᱲᱟᱢ ᱴᱷᱤᱠ ᱜᱮᱭᱟ, ᱟᱨ ᱵᱟᱝᱠᱷᱟᱱ ᱫᱚ ᱤᱧ ᱚᱱᱟ ᱨᱮᱭᱟᱜ ᱵᱤᱠᱚᱞᱯᱚᱧ ᱧᱮᱞᱟ᱾ ᱟᱨ ᱚᱱᱟ ᱠᱮᱴᱮᱡ ᱛᱤᱱ ᱫᱷᱟᱹᱵᱤᱡ ᱵᱟᱯᱮ ᱞᱟᱹᱲᱦᱟᱹᱭᱚᱜᱼᱟ ᱵᱟᱝ, ᱥᱚᱢᱟᱡᱽ ᱵᱟᱵᱚ ᱥᱩᱫᱷᱟᱹᱨ ᱫᱟᱲᱮᱭᱟᱜᱼᱟ᱾ ᱡᱩᱫᱤ ᱥᱚᱢᱟᱡᱽ ᱵᱟᱭ ᱥᱩᱫᱷᱟᱹᱨᱚᱜᱼᱟ, ᱥᱟᱨᱱᱟ ᱫᱷᱚᱨᱚᱢ ᱧᱟᱢ ᱠᱟᱛᱮᱫ ᱦᱚᱸ ᱳᱭ ᱜᱮ, ᱮᱥᱴᱤ ᱡᱩᱲᱩ ᱵᱚᱱ ᱧᱟᱢ ᱟᱠᱟᱫ ᱳᱭ ᱜᱮ ᱢᱮᱱᱟᱜ ᱵᱚᱱᱟ, ᱵᱷᱟᱥᱟ ᱡᱩᱲᱩ ᱧᱟᱢ ᱟᱠᱟᱫ ᱳᱭ ᱜᱮ ᱢᱮᱱᱟᱜ ᱵᱚᱱᱟ᱾ ᱱᱚᱣᱟ ᱡᱚᱛᱚ ᱨᱮᱭᱟᱜ ᱟᱹᱭᱫᱟᱹᱨ ᱡᱩᱫᱤ ᱦᱟᱛᱟᱣ ᱥᱟᱱᱟᱭᱮᱫ ᱵᱚᱱ ᱠᱷᱟᱱ, ᱟᱵᱚ ᱮᱥᱴᱤ ᱡᱩᱲᱩ ᱫᱚ ᱪᱮᱫ ᱠᱚ ᱢᱮᱱᱟ, ᱥᱚᱢᱟᱡᱽ ᱨᱮ ᱥᱩᱫᱷᱟᱹᱨ ᱟᱹᱜᱩᱭ ᱫᱚ ᱟᱹᱰᱤ ᱞᱟᱹᱠᱛᱤ ᱜᱮᱭᱟ᱾ ᱟᱨ ᱡᱟᱦᱟᱸ ᱫᱚ ᱛᱤᱦᱤᱧ ᱟᱵᱚ ᱛᱟᱭᱚᱢ ᱥᱮᱫ ᱨᱮ ᱱᱚᱣᱟ ᱵᱮᱱᱟᱨ ᱨᱮ ᱚᱞ ᱟᱠᱟᱱᱟ, ᱢᱟᱹᱡᱷᱤ ᱯᱟᱨᱜᱟᱱᱟ ᱥᱚᱥᱟᱥᱚᱱ ᱵᱮᱵᱚᱥᱛᱷᱟᱨ ᱥᱚᱝᱥᱠᱟᱨ, ᱵᱮᱵᱚᱥᱛᱷᱟᱭ ᱥᱚᱝᱥᱠᱟᱨ᱾ ᱛᱟᱨ ᱢᱟᱱᱮ ᱢᱟᱹᱡᱷᱤ ᱢᱚᱬᱮ ᱦᱚᱲ ᱠᱚ ᱛᱤᱥ ᱦᱚᱸ ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱵᱟᱠᱚ ᱵᱤᱪᱟᱹᱨ ᱞᱮᱫᱟ᱾ ᱩᱱᱠᱩ ᱫᱚ ᱦᱟᱺᱰᱤ ᱨᱮᱭᱟᱜ ᱠᱚ ᱵᱤᱪᱟᱹᱨ ᱠᱮᱫᱟ, ᱠᱩᱲᱤ ᱠᱚᱲᱟ ᱫᱚᱨᱵᱟᱨ ᱨᱮᱭᱟᱜ ᱠᱚ ᱵᱤᱪᱟᱹᱨ ᱠᱮᱜᱼᱟ, ᱚᱠᱚᱭ ᱠᱤᱱ ᱧᱟᱯᱟᱢᱮᱱᱟ ᱪᱮᱠᱟᱭᱮᱱᱟ ᱚᱱᱟ ᱜᱮᱠᱚ ᱵᱤᱪᱟᱹᱨ ᱠᱮᱜᱼᱟ᱾ ᱟᱵᱚ ᱵᱚᱱ ᱢᱮᱱᱮᱫ ᱠᱟᱱᱟ, ᱥᱮᱫᱟᱭ ᱫᱚ ᱵᱚᱝᱥᱚ ᱯᱚᱨᱚᱢᱯᱚᱨᱟᱜᱚᱛ ᱢᱟᱹᱡᱷᱤ ᱛᱟᱦᱮᱸ ᱠᱟᱱᱟ, ᱢᱮᱱᱠᱷᱟᱱ ᱱᱤᱛ ᱫᱚ ᱠᱟᱹᱱᱩᱱ ᱟᱨ ᱥᱚᱝᱵᱤᱫᱷᱟᱱ ᱛᱮ ᱫᱤᱥᱚᱢ ᱪᱟᱞᱟᱜ ᱠᱟᱱᱟ᱾ ᱚᱱᱟ ᱞᱮᱠᱟ ᱛᱮᱜᱮ ᱟᱵᱚᱣᱟᱜ ᱥᱟᱥᱚᱱ ᱵᱮᱵᱚᱥᱛᱷᱟ ᱦᱚᱸ ᱪᱟᱞᱟᱣ ᱡᱟᱹᱨᱩᱲᱟ, ᱚᱱᱟᱨᱮ ᱥᱩᱫᱷᱟᱹᱨ ᱟᱹᱜᱩᱭ ᱡᱟᱹᱨᱩᱲᱟ, ᱚᱱᱟ ᱠᱟᱛᱷᱟ ᱵᱚᱱ ᱢᱮᱱᱮᱫ ᱠᱟᱱᱟ᱾ ᱟᱨ ᱚᱱᱟ ᱫᱚ ᱟᱵᱚᱨᱮᱱ ᱠᱟᱨᱡᱚᱠᱚᱨᱛᱟ ᱠᱮᱴᱮᱡ ᱛᱮ ᱵᱩᱡᱷᱟᱹᱣ ᱡᱟᱹᱨᱩᱲᱟ᱾ ᱟᱨ ᱡᱩᱫᱤ ᱚᱱᱟ ᱵᱟᱵᱚᱱ ᱵᱩᱡᱷᱟᱹᱣᱟ, ᱮᱸᱰᱮ ᱠᱷᱟᱡ ᱫᱚ ᱟᱵᱚᱣᱟᱜ ᱥᱚᱢᱟᱡᱽ ᱫᱚ ᱥᱮ ᱟᱵᱚ ᱠᱟᱹᱢᱤ ᱠᱟᱛᱮ ᱦᱚᱸ ᱞᱟᱵᱷ ᱫᱚ ᱵᱟᱭ ᱦᱩᱭᱩᱜᱼᱟ᱾ ᱤᱱᱟᱹ ᱛᱟᱭᱱᱚᱢ ᱫᱚᱥᱟᱨ ᱯᱚᱭᱮᱱᱴ ᱨᱮᱫᱚ ᱪᱮᱫ ᱢᱮᱱᱟᱜᱼᱟ? ᱱᱮᱥᱟ ᱢᱩᱠᱛᱚ ᱥᱚᱢᱟᱡᱽ ᱜᱚᱲᱟᱨ ᱡᱚᱱᱱᱚ ᱥᱚᱝᱥᱠᱟᱨ, ᱢᱟᱱᱮ ᱱᱤᱥᱟ ᱢᱩᱠᱛᱚ ᱥᱚᱢᱟᱡᱽ ᱵᱚᱱ ᱵᱮᱱᱟᱣ ᱨᱟᱠᱟᱵᱟ᱾ ᱟᱫᱚ ᱟᱯᱮ ᱪᱮᱫ ᱯᱮ ᱢᱮᱱᱮᱫ ᱠᱟᱱᱟ? ᱱᱤᱥᱟ ᱢᱩᱠᱛᱚ ᱥᱚᱢᱟᱡᱽ ᱵᱮᱱᱟᱣ ᱨᱟᱠᱟᱵ ᱫᱚᱨᱠᱟᱨ ᱥᱮ ᱵᱟᱝ? ᱚᱠᱚᱭ ᱠᱚᱯᱮ ᱢᱮᱱᱮᱫ ᱠᱟᱱᱟ ᱫᱚᱨᱠᱟᱨ ᱜᱮᱭᱟ? ᱢᱟᱥᱮ ᱛᱤ ᱛᱩᱞ ᱯᱮ᱾ ᱡᱚᱛᱚ ᱦᱚᱲ ᱯᱮ ᱢᱮᱱᱫᱟ, ᱛᱟᱨ ᱢᱟᱱᱮ ᱛᱤ ᱛᱩᱞ ᱦᱚᱸᱯᱮ ᱞᱟᱡᱟᱜ ᱠᱟᱱᱟ, ᱚᱱᱟᱧ ᱟᱴᱠᱟᱨᱮᱫ ᱯᱮᱭᱟ᱾ ᱟᱨᱮ ᱛᱤ ᱛᱩᱞ ᱫᱚ ᱟᱞᱚᱯᱮ ᱞᱟᱡᱟᱜᱼᱟ, ᱟᱹᱫᱤᱵᱟᱹᱥᱤᱭᱟᱜ ᱫᱚ ᱱᱚᱜᱼᱚ ᱱᱚᱣᱟ ᱜᱮ ᱯᱨᱚᱵᱞᱮᱢ ᱫᱚ᱾ ᱟᱢ ᱵᱟᱰᱟᱭ ᱨᱮᱦᱚᱸ ᱞᱟᱹᱞᱟᱹᱭᱮᱢ ᱞᱟᱡᱟᱜᱼᱟ, ᱟᱢ ᱢᱮᱱᱟ, "ᱛᱷᱟᱹᱨ ᱯᱟᱥᱮᱡ ᱪᱮᱫ ᱠᱚ ᱦᱟᱸᱜ ᱮ ᱢᱤᱛᱟᱹᱧᱟ?" ᱟᱨ ᱚᱱᱟᱛᱮ ᱚᱯᱷᱤᱥ ᱨᱮᱢ ᱥᱮᱱ ᱠᱚᱜ ᱠᱷᱟᱡ ᱦᱚᱸ, ᱵᱟᱨᱭᱟ ᱫᱤᱠᱩ ᱛᱟᱭᱚᱢ ᱨᱮ ᱢᱮᱱᱟᱢ ᱠᱷᱟᱡ, ᱟᱢ ᱛᱟᱭᱚᱢ ᱨᱮ ᱡᱩᱫᱤ ᱰᱷᱮᱨ ᱫᱤᱠᱩ ᱢᱮᱱᱟᱜ ᱠᱚ ᱠᱷᱟᱡ, ᱢᱤᱫᱴᱮᱡ ᱮ ᱯᱟᱨᱚᱢᱮᱱ ᱠᱷᱟᱡ ᱟᱨ ᱢᱤᱫᱴᱮᱡ ᱮ ᱛᱤᱭᱟᱹᱜᱚᱜ ᱠᱟᱱᱟ, ᱟᱫᱚ ᱩᱱᱤ ᱚᱯᱷᱤᱥᱟᱨ ᱪᱩᱠᱩ ᱪᱩᱠᱩ ᱛᱮᱢ ᱩᱭᱩᱝᱮᱭᱟ, ᱪᱮᱫ ᱞᱮᱠᱟᱭ ᱧᱮᱞᱚᱜ ᱠᱟᱱᱟ ᱢᱚᱡᱽ ᱛᱮ᱾ ᱵᱟᱢ ᱥᱟᱦᱚᱥ ᱞᱮᱜᱼᱟ, ᱟᱢ ᱛᱟᱭᱚᱢ ᱨᱮᱱᱮᱢ ᱢᱮᱛᱟᱭᱟ, "ᱢᱟ ᱞᱟᱦᱟᱜ ᱢᱮ᱾" ᱩᱱᱤᱢ ᱞᱟᱦᱟ ᱦᱚᱪᱚᱣᱟᱭᱟ, ᱟᱨᱦᱚᱸᱢ ᱚᱱᱠᱟᱭᱮᱱᱟ᱾ ᱟᱫᱚ ᱢᱩᱪᱟᱹᱫ ᱢᱩᱪᱟᱹᱫ ᱛᱮ ᱟᱢ ᱫᱚ ᱡᱚᱛᱚ ᱠᱚ ᱞᱟᱦᱟᱭᱮᱱᱟ, ᱟᱢ ᱫᱚ ᱢᱩᱪᱟᱹᱫ ᱨᱮᱢ ᱥᱟᱨᱮᱡ ᱮᱱᱟ, ᱚᱯᱷᱤᱥᱟᱨᱟᱜ ᱥᱚᱢᱚᱭ ᱦᱚᱸ ᱪᱟᱵᱟᱭᱮᱱᱟ, ᱦᱟᱹᱠᱩ ᱦᱟᱹᱠᱩᱢ ᱨᱚᱴᱮᱭᱮᱱᱟ᱾ ᱟᱹᱫᱤᱵᱟᱹᱥᱤᱭᱟᱜ ᱠᱮᱨᱮᱠᱴᱟᱨ ᱦᱩᱭᱩᱜ ᱠᱟᱱᱟ ᱥᱮ ᱵᱟᱝ? ᱟᱫᱚ ᱱᱚᱣᱟ ᱵᱚᱛᱚᱨ ᱢᱚᱱᱮ ᱠᱷᱚᱡ ᱚᱪᱚᱜ ᱦᱩᱭᱩᱜᱼᱟ᱾ ᱪᱮᱫ ᱞᱟᱹᱜᱤᱫ ᱮᱢ ᱵᱚᱛᱚᱨᱚᱜᱼᱟ? ᱥᱟᱞᱟ ᱫᱤᱠᱩ ᱤᱧᱟᱜ ᱫᱤᱥᱚᱢ ᱨᱮᱢ ᱦᱮᱡ ᱟᱠᱟᱱᱟ, ᱟᱨᱦᱚᱸ ᱵᱚᱞᱮ ᱤᱧ ᱜᱮᱢ ᱟᱹᱪᱩᱨ ᱵᱟᱲᱟᱭᱤᱧᱟ? ᱯᱩᱱᱭᱟ ᱠᱚ ᱞᱟᱭᱮᱱ ᱟᱠᱟᱱ ᱠᱷᱟᱱ ᱢᱮᱛᱟ ᱠᱚ, "ᱯᱤᱪᱷᱚᱜ ᱯᱮ, ᱤᱧᱟᱜ ᱞᱟᱦᱟᱜ ᱢᱟ ᱦᱩᱭᱩᱜ ᱡᱟᱹᱨᱩᱲᱟ, ᱤᱧᱟᱜ ᱟᱹᱫᱤᱵᱟᱹᱥᱤ ᱫᱤᱥᱚᱢ ᱠᱟᱱᱟ, ᱤᱧ ᱫᱚᱧ ᱱᱚᱰᱮᱱᱤᱡ ᱠᱟᱱᱟ᱾" ᱢᱮᱱᱠᱷᱟᱱ ᱟᱹᱫᱤᱵᱟᱹᱥᱤᱭᱟᱜ ᱚᱱᱟ ᱤᱫᱨᱤ ᱨᱟᱸᱜᱟᱣ ᱜᱚᱨᱚᱡᱽ ᱫᱩᱞᱟᱹᱲ ᱪᱟᱵᱟᱭᱮᱱᱟ᱾ ᱫᱤᱥᱚᱢ ᱨᱮᱭᱟᱜ ᱨᱮᱸᱜᱮᱡ, ᱢᱟᱹᱞᱤᱠ ᱨᱮᱭᱟᱜ ᱦᱤᱲᱤᱡ, ᱢᱟᱹᱞᱤᱠ ᱨᱮᱭᱟᱜ ᱫᱤᱥᱟᱹ ᱥᱟᱱᱟᱢ ᱪᱟᱵᱟᱭᱮᱱ ᱛᱟᱵᱚᱱᱟ᱾ ᱟᱨ ᱡᱟᱦᱟᱸ ᱠᱟᱨᱚᱱ ᱛᱮ ᱱᱮᱛᱟᱨ ᱠᱟᱛᱮ ᱡᱩᱜᱽ ᱨᱮᱯᱮ ᱧᱮᱞᱮᱫ ᱠᱚᱣᱟ, ᱟᱵᱚᱨᱮᱱ ᱠᱩᱲᱤ ᱜᱤᱫᱽᱨᱟᱹ ᱠᱚ ᱪᱮᱛᱟᱱ ᱨᱮᱦᱚᱸ ᱛᱤ ᱥᱟᱵ ᱠᱟᱛᱮ ᱚᱨ ᱞᱮᱠᱷᱟᱡ ᱦᱚᱸ ᱩᱱᱤ ᱠᱩᱲᱤ ᱜᱤᱫᱽᱨᱟᱹ ᱦᱚᱸ ᱩᱱᱤ ᱫᱤᱠᱩ ᱫᱚ ᱵᱟᱭ ᱮᱜᱮᱨ ᱫᱟᱲᱮᱣᱟᱭᱟ, ᱢᱩᱞᱩᱡ ᱢᱩᱞᱩᱡ ᱮ ᱞᱟᱸᱫᱟᱣᱟᱭᱟ᱾ ᱟᱨ ᱜᱚᱭᱚᱨ ᱢᱟᱨᱛᱮ ᱩᱱᱤ ᱫᱤᱠᱩ ᱥᱟᱞᱟᱜ ᱦᱚᱸᱭ ᱪᱟᱞᱟᱣᱮᱱ ᱜᱮ᱾ ᱱᱚᱣᱟ ᱫᱚ ᱚᱠᱟ ᱠᱷᱚᱡ ᱦᱩᱭᱩᱜ ᱠᱟᱱᱟ? ᱱᱚᱜᱼᱚᱭ ᱡᱮ ᱩᱭᱦᱟᱹᱨ, ᱟᱢ ᱫᱚᱢ ᱜᱩᱱᱟᱹᱱᱚᱜᱼᱟ ᱩᱱᱤ ᱫᱚ ᱟᱞᱮ ᱠᱷᱚᱡ ᱟᱹᱰᱤ ᱢᱟᱨᱟᱝ ᱜᱮᱭᱟᱭ, ᱢᱮᱱᱠᱷᱟᱱ ᱵᱟᱭ ᱢᱟᱨᱟᱝᱟ᱾ ᱟᱵᱚ ᱵᱷᱩᱞ ᱵᱚᱱ ᱩᱭᱦᱟᱹᱨ ᱫᱟ, ᱵᱷᱩᱞ ᱵᱚᱱ ᱜᱩᱱᱟᱹᱱᱚᱜ ᱠᱟᱱᱟ᱾ ᱩᱱᱠᱩ ᱫᱚ ᱟᱵᱚᱨᱮᱱ ᱱᱚᱠᱚᱨ ᱠᱟᱱᱟ ᱠᱚ᱾